ᱡᱷᱟᱲᱜᱨᱟᱢ ᱡᱮᱞᱟ ᱢᱟᱹᱡᱷᱤ ᱯᱟᱨᱜᱟᱱᱟ ᱢᱚᱦᱚᱞ, ᱤᱧ ᱫᱚ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱡᱷᱟᱲᱜᱨᱟᱢ ᱡᱮᱞᱟ ᱡᱚᱜᱚ ᱯᱟᱨᱜᱟᱱᱟ ᱠᱟᱹᱱᱟᱹᱧ᱾ ᱛᱮᱦᱮᱧ ᱡᱟᱦᱟᱸ ᱱᱚᱰᱮ ᱜᱟᱞᱢᱟᱨᱟᱣ ᱫᱚᱦᱚ ᱟᱠᱟᱱᱟ, ᱱᱚᱣᱟ ᱫᱚ ᱦᱩᱭᱩᱜ ᱠᱟᱱᱟ ᱫᱟᱨᱟᱭ ᱠᱟᱱ 17 ᱮᱯᱨᱤᱞ ᱡᱷᱟᱲᱜᱨᱟᱢ ᱡᱮᱞᱟ ᱥᱟᱶᱛᱮ ᱯᱚᱥᱪᱤᱢ ᱢᱮᱫᱽᱱᱤᱯᱩᱨ ᱡᱮᱞᱟ, ᱵᱟᱱᱟᱨ ᱡᱮᱞᱟ ᱨᱮᱜᱮ ᱰᱤᱮᱢ ᱴᱷᱮᱱ ᱢᱤᱫᱴᱟᱝ ᱚᱱᱤᱨᱫᱤᱥᱴᱚ ᱠᱟᱞ ᱢᱤᱫᱴᱟᱝ ᱜᱷᱮᱨᱟᱣ ᱠᱚᱨᱢᱚᱥᱩᱪᱤ ᱢᱮᱱᱟᱜᱼᱟ᱾ ᱚᱱᱟ ᱜᱷᱮᱨᱟᱣ ᱠᱚᱨᱢᱚᱥᱩᱪᱤ ᱨᱮ ᱡᱷᱟᱲᱜᱨᱟᱢ ᱡᱮᱞᱟ ᱛᱟᱹᱨᱤ ᱢᱮᱱᱟᱜ ᱤᱨᱟᱹᱞ ᱜᱚᱴᱟᱝ ᱢᱩᱞᱩᱠ ᱯᱟᱨᱜᱟᱱᱟ ᱵᱟᱵᱟ ᱥᱟᱶᱛᱟ ᱨᱮᱱ ᱥᱟᱯᱟᱵ ᱛᱤᱠᱚ, ᱚᱱᱟ ᱛᱟᱹᱨᱤ ᱨᱮ ᱢᱮᱱᱟᱜ ᱯᱤᱲ ᱠᱚ, ᱯᱤᱲ ᱨᱮᱱ ᱥᱟᱯᱟᱵ ᱛᱤ ᱠᱚ ᱦᱮᱡ ᱠᱟᱛᱮ ᱱᱚᱰᱮ ᱡᱷᱟᱲᱜᱨᱟᱢ ᱡᱮᱞᱟ ᱥᱩᱥᱟᱹᱨᱤᱭᱟᱹ ᱠᱚ ᱥᱟᱶᱛᱮ ᱯᱟᱨᱜᱟᱱᱟ ᱵᱟᱵᱟ ᱦᱚᱯᱚᱱ ᱠᱚ ᱦᱮᱡ ᱠᱟᱛᱮ ᱡᱟᱦᱟᱸ ᱞᱮ ᱜᱟᱞᱢᱟᱨᱟᱣ ᱜᱚᱴᱟ ᱠᱮᱫᱟ, ᱫᱟᱨᱟᱭ ᱠᱟᱱ 17 ᱮᱯᱨᱤᱞ ᱡᱟᱛᱮ ᱱᱟᱭᱛᱮ ᱱᱟᱯᱟᱭ ᱛᱮ ᱵᱳᱜᱮ ᱥᱟᱺᱦᱤᱡ ᱠᱮᱴᱮᱡ ᱥᱟᱺᱦᱤᱡ ᱛᱮ ᱫᱤᱨᱜᱷᱚ ᱞᱟᱜᱟᱛᱟᱨ ᱡᱟᱦᱟᱸ ᱚᱱᱟ ᱚᱵᱚᱨᱳᱫᱷ ᱦᱮᱱᱟᱜᱼᱟ ᱰᱤᱮᱢ ᱴᱷᱮᱱ ᱜᱷᱮᱨᱟᱣ, ᱚᱱᱟ ᱜᱷᱮᱨᱟᱣ ᱞᱮ ᱥᱚᱯᱷᱚᱞᱟ, ᱤᱱᱟᱹ ᱜᱮᱞᱮ ᱜᱟᱞᱢᱟᱨᱟᱣ ᱜᱚᱴᱟ ᱟᱠᱟᱫᱟ᱾ ᱚᱱᱟ ᱠᱷᱟᱹᱛᱤᱨ ᱥᱤᱧ ᱧᱤᱫᱟᱹ ᱛᱟᱦᱮᱸ ᱦᱩᱭᱩᱜᱼᱟ, ᱚᱱᱟ ᱠᱷᱟᱹᱛᱤᱨ ᱛᱮ ᱡᱟᱦᱟᱸ ᱛᱤᱱᱟᱹᱜ ᱯᱨᱚᱥᱛᱩᱛᱤ ᱚᱱᱟ ᱠᱷᱟᱹᱛᱤᱨ ᱜᱮ ᱨᱚᱯᱚᱲᱮᱱᱟ᱾ ᱚᱱᱟ ᱦᱤᱥᱟᱹᱵ ᱛᱮ ᱛᱮᱦᱮᱧ ᱥᱟᱱᱟᱢ ᱠᱚ ᱥᱟᱭ ᱟᱠᱟᱫᱼᱟ᱾ ᱫᱮᱵᱮᱱ ᱫᱮᱣᱟᱱ ᱦᱮᱡ ᱠᱟᱛᱮ ᱥᱟᱹᱠᱷᱤ ᱥᱚᱵᱷᱟ ᱱᱚᱣᱟ ᱜᱮᱞᱮ ᱜᱚᱴᱟ ᱟᱠᱟᱫᱟ᱾ ᱡᱚᱦᱟᱨ ᱜᱮ᱾ ᱥᱟᱶ ᱥᱟᱶᱛᱮ ᱛᱮᱦᱮᱧ ᱱᱚᱰᱮ ᱥᱮᱴᱮᱨ ᱟᱠᱟᱱᱟᱭ ᱡᱷᱟᱲᱜᱨᱟᱢ ᱡᱮᱞᱟ ᱜᱚᱰᱮᱛ ᱢᱟᱱᱚᱛᱟᱱ ᱥᱚᱢᱟᱭ ᱦᱟᱸᱥᱫᱟ ᱜᱚᱢᱠᱮ᱾ ᱢᱟ ᱱᱚᱣᱟ ᱜᱷᱮᱨᱟᱣ ᱠᱚᱨᱢᱚᱥᱩᱪᱤ, ᱰᱤᱮᱢ ᱜᱷᱮᱨᱟᱣ ᱠᱚᱨᱢᱚᱥᱩᱪᱤ ᱤᱫᱤ ᱠᱟᱛᱮ ᱟᱹᱵᱤᱱ ᱦᱚᱸ ᱫᱤᱥᱚᱢ ᱦᱚᱲ ᱠᱟᱹᱡ ᱥᱟᱸᱫᱮᱥ ᱪᱟᱞ ᱠᱟᱛᱟᱵᱚᱱ ᱵᱤᱱ᱾ ᱡᱚᱦᱟᱨ᱾ ᱛᱮᱦᱮᱧ ᱫᱷᱟᱹᱵᱤᱡ ᱛᱮ ᱟᱵᱚ ᱵᱚᱱ ᱵᱟᱲᱟᱭ ᱜᱮᱭᱟ, ᱱᱚᱣᱟ ᱯᱚᱥᱪᱤᱢ ᱵᱚᱝᱜᱚ ᱥᱚᱨᱠᱟᱨ ᱥᱟᱱᱛᱟᱲᱤ ᱢᱤᱰᱤᱭᱟᱢ ᱛᱮ ᱚᱞᱚᱜ ᱯᱟᱲᱦᱟᱜ ᱮᱛᱚᱦᱚᱵ ᱟᱠᱟᱫᱟᱭ᱾ 1980 ᱥᱟᱞ ᱠᱷᱚᱱ, 2008 ᱥᱟᱞ ᱠᱷᱚᱱ 2011-12 ᱟᱵᱚ ᱫᱚᱯᱷᱟᱭ ᱫᱚᱯᱷᱟᱭ ᱥᱟᱱᱛᱟᱲᱤ ᱢᱤᱰᱤᱭᱟᱢ ᱛᱮ ᱚᱞᱚᱜ ᱯᱟᱲᱦᱟᱣ ᱮᱛᱚᱦᱚᱵ ᱟᱠᱟᱱ ᱨᱮᱦᱚᱸ, ᱟᱵᱚ ᱠᱚᱣᱟᱜ ᱱᱚᱣᱟ ᱥᱟᱱᱛᱟᱲᱤ ᱢᱤᱰᱤᱭᱟᱢ ᱛᱮ ᱥᱮᱪᱮᱫ ᱨᱮ ᱡᱟᱦᱟᱸ ᱟᱱᱟᱴ ᱮᱴᱠᱮᱴᱚᱬᱮ ᱱᱤᱛ ᱦᱚᱸ ᱢᱮᱱᱟᱜ ᱜᱮᱭᱟ, ᱚᱱᱟ ᱠᱚ ᱥᱚᱞᱦᱮ ᱞᱟᱹᱜᱤᱫ ᱛᱮ ᱥᱟᱱᱛᱟᱲᱤ ᱢᱤᱰᱤᱭᱟᱢ ᱮᱰᱩᱠᱮᱥᱚᱱ ᱵᱳᱨᱰ ᱥᱮ ᱥᱮᱪᱮᱫ ᱢᱟᱰᱮ ᱥᱮ ᱥᱤᱠᱠᱷᱟ ᱯᱚᱨᱥᱚᱫ ᱞᱟᱹᱠᱛᱤ ᱟᱵᱚᱱ ᱠᱟᱱᱟ᱾ ᱚᱱᱟ ᱞᱮᱠᱟᱛᱮ ᱯᱚᱥᱪᱤᱢ ᱵᱚᱝᱜᱚ ᱥᱚᱨᱠᱟᱨ ᱴᱷᱮᱱ ᱟᱵᱚᱣᱟᱜ ᱫᱟᱹᱵᱤ, ᱯᱚᱥᱪᱤᱢ ᱵᱚᱝᱜᱚ ᱥᱤᱠᱠᱷᱟ ᱢᱚᱱᱛᱨᱤ ᱴᱷᱮᱱ ᱟᱵᱚᱣᱟᱜ ᱫᱟᱹᱵᱤ, ᱟᱵᱚ ᱟᱹᱰᱤ ᱩᱥᱟᱹᱨᱟ ᱡᱟᱛᱮ ᱥᱟᱱᱛᱟᱲᱤ ᱮᱰᱩᱠᱮᱥᱚᱱ ᱵᱳᱨᱰ ᱱᱚᱣᱟ ᱛᱮᱭᱟᱨᱚᱜ ᱢᱟ, ᱜᱚᱴᱷᱚᱱᱚᱜ ᱢᱟ᱾ ᱱᱚᱣᱟ ᱞᱟᱹᱜᱤᱫ ᱛᱮ ᱫᱟᱨᱟᱭ ᱠᱟᱱ 17 ᱮᱯᱨᱤᱞ ᱠᱷᱚᱱ ᱚᱱᱤᱨᱫᱤᱥᱴᱚ ᱠᱟᱞ ᱵᱟᱝ ᱦᱟᱹᱴᱤᱧ ᱢᱮᱫᱤᱱᱯᱩᱨ ᱡᱮᱞᱟ, ᱡᱷᱟᱲᱜᱨᱟᱢ ᱡᱮᱞᱟ ᱥᱟᱱᱟᱢ ᱠᱚᱛᱮ ᱰᱤᱮᱢ ᱜᱷᱮᱨᱟᱣ ᱠᱟᱹᱢᱤ ᱦᱚᱨᱟ ᱵᱚᱱ ᱥᱟᱵ ᱟᱠᱟᱫᱟ᱾ ᱱᱚᱣᱟ ᱟᱵᱚᱣᱟᱜ ᱰᱤᱮᱢ ᱛᱟᱞᱟᱛᱮ ᱥᱤᱠᱠᱷᱟ ᱵᱤᱵᱷᱟᱜᱽ ᱨᱮ, ᱥᱤᱠᱠᱷᱟ ᱯᱚᱨᱥᱚᱫ ᱨᱮ ᱟᱵᱚᱣᱟᱜ ᱠᱟᱛᱷᱟ ᱪᱟᱞᱟᱜᱼᱟ᱾ ᱩᱥᱟᱹᱨᱟ ᱜᱮ ᱡᱟᱛᱮ ᱱᱚᱣᱟ ᱥᱟᱱᱛᱟᱲᱤ ᱮᱰᱩᱠᱮᱥᱚᱱ ᱵᱳᱨᱰ ᱛᱮᱭᱟᱨᱚᱜᱼᱟ, ᱥᱟᱶ ᱥᱟᱶᱛᱮ ᱟᱨᱦᱚᱸ ᱟᱭᱢᱟ ᱜᱚᱴᱟᱝ ᱥᱟᱶᱛᱟ ᱨᱮᱱᱟᱜ ᱟᱱᱟᱴ ᱠᱚ ᱢᱮᱱᱟᱜᱼᱟ, ᱚᱱᱟ ᱠᱚᱦᱚᱸ ᱯᱩᱨᱟᱹᱜ ᱢᱟ, ᱥᱚᱢᱟᱫᱷᱟᱱᱚᱜ ᱢᱟ, ᱥᱚᱞᱦᱮᱜ ᱢᱟ᱾ ᱱᱚᱣᱟ ᱫᱤᱥᱟᱹ ᱠᱟᱛᱮ ᱜᱮ 17 ᱮᱯᱨᱤᱞ ᱠᱷᱚᱱ ᱚᱱᱤᱨᱫᱤᱥᱴᱚᱠᱟᱞ ᱰᱤᱮᱢ ᱜᱷᱮᱨᱟᱣ ᱱᱚᱣᱟ ᱠᱟᱹᱢᱤ ᱦᱚᱨᱟ ᱥᱟᱨ ᱥᱟᱹᱜᱩᱱ ᱞᱟᱹᱜᱤᱫ ᱛᱮ ᱛᱮᱦᱮᱧ ᱡᱷᱟᱲᱜᱨᱟᱢ ᱡᱮᱞᱟ ᱛᱟᱹᱨᱤ ᱨᱮ ᱢᱮᱱᱟᱜ ᱤᱨᱟᱹᱞ ᱜᱚᱴᱟᱝ ᱢᱩᱞᱩᱠ ᱠᱚ, ᱢᱩᱞᱩᱠ ᱛᱟᱹᱨᱤ ᱨᱮ ᱢᱮᱱᱟᱜ ᱯᱤᱲ ᱵᱟᱵᱟ ᱠᱚ, ᱢᱟᱹᱡᱷᱤ ᱵᱟᱵᱟ ᱠᱚ ᱟᱛᱮ ᱛᱮᱦᱮᱧᱟᱜ ᱱᱚᱣᱟ ᱜᱟᱞᱢᱟᱨᱟᱣ ᱥᱟᱨ ᱥᱟᱹᱜᱩᱱ ᱮᱱᱟ᱾ ᱥᱟᱱᱟᱢ ᱠᱚᱣᱟᱜ ᱥᱟᱹᱦᱤ ᱡᱩᱦᱤ ᱱᱚᱣᱟ ᱨᱮ ᱜᱚᱲᱚ ᱥᱚᱯᱚᱦᱚᱫ ᱛᱟᱦᱮᱱ ᱛᱟᱵᱚᱱᱟ᱾ ᱫᱚᱢᱮᱞ ᱫᱚᱢᱮᱞ ᱟᱛᱳ ᱚᱲᱟᱜ ᱠᱷᱚᱱ ᱜᱚ ᱵᱟᱵᱟ, ᱵᱚᱭᱦᱟ ᱢᱤᱥᱤ, ᱢᱟᱹᱡᱷᱤ ᱵᱟᱵᱟ ᱠᱚ, ᱢᱟᱹᱡᱷᱤ ᱟᱭᱳ ᱠᱚ, ᱯᱟᱨᱜᱟᱱᱟ ᱵᱟᱵᱟ, ᱯᱟᱨᱜᱟᱱᱟ ᱟᱭᱳ ᱠᱚ ᱛᱮᱦᱮᱧ ᱱᱚᱣᱟ ᱠᱟᱹᱢᱤ ᱨᱮᱠᱚ ᱜᱚᱲᱚ ᱛᱟᱵᱚᱱᱟ᱾ ᱥᱟᱶ ᱥᱟᱶᱛᱮ ᱱᱮᱦᱚᱨ ᱛᱟᱦᱮᱱᱟ ᱯᱟᱹᱴᱷᱩᱣᱟᱹ ᱵᱟᱹᱵᱩ ᱢᱟᱹᱭ ᱛᱟᱠᱚ ᱴᱷᱮᱱ, ᱥᱟᱱᱛᱟᱲᱤ ᱢᱤᱰᱤᱭᱟᱢ ᱛᱮ ᱚᱞᱚᱜ ᱠᱟᱱ, ᱥᱮᱪᱮᱫᱚᱜ ᱠᱟᱱ, ᱥᱟᱶ ᱥᱟᱶᱛᱮ ᱮᱴᱟᱜ ᱢᱤᱰᱤᱭᱟᱢ ᱛᱮᱠᱚ ᱥᱮᱪᱮᱫᱚᱜ ᱠᱟᱱ, ᱚᱞᱚᱜ ᱠᱟᱱ, ᱩᱱᱠᱩ ᱠᱚ ᱴᱷᱮᱱ ᱦᱚᱸ ᱱᱮᱦᱚᱨ ᱛᱟᱦᱮᱱᱟ ᱥᱟᱱᱛᱟᱲᱤ ᱢᱤᱰᱤᱭᱟᱢ ᱡᱤᱭᱟᱹᱲ ᱫᱚᱦᱚ ᱞᱟᱹᱜᱤᱫ ᱛᱮ, ᱥᱟᱱᱛᱟᱲᱤ ᱯᱟᱹᱨᱥᱤ ᱡᱤᱭᱟᱹᱲ ᱫᱚᱦᱚ ᱞᱟᱹᱜᱤᱫ ᱛᱮ ᱛᱮᱦᱮᱧ ᱤᱨᱟᱹᱞ ᱟᱱᱟᱜ ᱛᱷᱚᱠ ᱨᱮ ᱥᱟᱱᱛᱟᱲᱤ ᱯᱟᱹᱨᱥᱤ ᱥᱮᱞᱮᱫ ᱠᱟᱛᱮ ᱟᱵᱚ ᱱᱚᱣᱟ ᱚᱞᱚᱜ ᱯᱟᱲᱦᱟᱣ ᱵᱚᱱ ᱧᱟᱢ ᱠᱮᱫᱟ, ᱱᱚᱣᱟ ᱡᱟᱛᱮ ᱡᱟᱭᱡᱩᱜᱽ ᱡᱤᱭᱟᱹᱲ ᱛᱟᱦᱮᱱ ᱢᱟ, ᱱᱚᱣᱟ ᱞᱟᱹᱜᱤᱫ ᱛᱮᱜᱮ ᱟᱵᱚ ᱛᱮᱦᱮᱧ ᱱᱚᱣᱟ ᱜᱟᱞᱢᱟᱨᱟᱣ ᱛᱮᱦᱮᱧ ᱥᱟᱹᱠᱷᱤ ᱥᱚᱵᱷᱟ ᱦᱩᱭᱱᱟ᱾ ᱥᱟᱱᱟᱢ ᱠᱚ ᱛᱮᱜᱮ ᱟᱵᱚ ᱵᱚᱱ ᱥᱟᱨ ᱥᱟᱹᱜᱩᱱᱟ, ᱱᱚᱣᱟ ᱜᱮ ᱱᱮᱦᱚᱨ ᱛᱟᱦᱮᱱᱟ᱾ ᱫᱤᱥᱚᱢ ᱨᱮᱱ ᱜᱚ ᱵᱟᱵᱟ ᱵᱚᱭᱦᱟ ᱢᱤᱥᱤ ᱡᱟᱦᱟᱸᱭ ᱱᱚᱣᱟ ᱥᱟᱸᱫᱮᱥ ᱯᱮ ᱟᱸᱡᱚᱢᱮᱫ ᱛᱟᱵᱚᱱᱟ, ᱧᱮᱞ ᱮᱫᱟ ᱯᱮ, ᱥᱟᱱᱟᱢ ᱠᱚᱜᱮ ᱱᱮᱰᱟ ᱢᱟᱦᱟ ᱛᱮ ᱥᱟᱹᱡ ᱥᱟᱯᱲᱟᱣ ᱠᱟᱛᱮ ᱡᱟᱹᱛᱤᱭᱟᱹᱨᱤ ᱥᱟᱯᱟᱵ ᱟᱜᱼᱥᱟᱨ, ᱠᱟᱹᱯᱤ, ᱛᱩᱢᱫᱟᱜ, ᱴᱟᱢᱟᱠ, ᱨᱮᱜᱽᱲᱟ, ᱪᱩᱲᱪᱩᱲᱤ, ᱜᱷᱩᱲᱤ ᱟᱛᱮ ᱫᱚᱢᱮᱞ ᱫᱚᱢᱮᱞ ᱡᱷᱟᱲᱜᱨᱟᱢ ᱰᱤᱮᱢ ᱚᱯᱷᱤᱥ ᱱᱚᱰᱮ ᱜᱷᱮᱨᱟᱣ ᱵᱚᱱ ᱥᱮᱴᱮᱨᱚᱜ ᱢᱟ, ᱱᱚᱣᱟ ᱱᱮᱦᱚᱨ ᱛᱟᱦᱮᱱᱟ᱾ ᱢᱟ ᱮᱱᱠᱷᱟᱱ ᱥᱟᱱᱟᱢ ᱠᱚᱜᱮ ᱫᱚᱦᱲᱟ ᱛᱮ ᱡᱚᱦᱟᱨ ᱪᱟᱞ ᱠᱟᱛᱮ ᱛᱮᱦᱮᱧ ᱱᱚᱣᱟ ᱥᱟᱸᱫᱮᱥ ᱥᱮ ᱱᱚᱣᱟ ᱠᱷᱚᱵᱚᱨ ᱟᱯᱮ ᱠᱚᱴᱷᱮᱱ ᱱᱚᱣᱟ ᱩᱪᱷᱟᱹᱱ ᱥᱟᱹᱨᱤᱱᱟ᱾ ᱢᱟ ᱮᱱᱠᱷᱟᱱ ᱡᱚᱦᱟᱨ᱾ ᱟᱨᱚ ᱱᱚᱝᱠᱟ ᱥᱟᱱᱛᱟᱲ ᱠᱚᱣᱟᱜ ᱥᱟᱱᱟᱢ ᱨᱚᱠᱚᱢᱟᱜ ᱠᱷᱚᱵᱚᱨ ᱧᱮᱞ ᱞᱟᱹᱜᱤᱫ ᱥᱟᱱᱛᱟᱲᱤ ᱴᱩᱰᱮ ᱥᱟᱶ ᱵᱚᱱ ᱛᱟᱦᱮᱱ ᱢᱟ᱾ ᱟᱨ ᱱᱤᱭᱟᱹ ᱪᱮᱱᱮᱞ ᱡᱟᱦᱟᱸᱭ ᱱᱟᱣᱟ ᱠᱚᱵᱚᱱ ᱦᱤᱡᱩᱜ ᱠᱟᱱᱟ, ᱚᱵᱚᱥᱥᱳᱭ ᱵᱚᱱ ᱥᱟᱵᱥᱠᱨᱟᱭᱤᱵ ᱢᱟ᱾ ᱡᱚᱦᱟᱨ᱾